ᱱᱚᱰᱮ ᱜᱮ ᱡᱩᱨᱤ ᱠᱟᱨᱟᱢ ᱰᱟᱹᱨ ᱩᱱᱠᱤᱱ ᱤᱫᱤ ᱠᱤᱱ ᱟᱨ ᱱᱚᱰᱮ ᱜᱮ ᱟᱯᱮ ᱦᱚᱸ ᱱᱚᱰᱮ ᱜᱮ ᱟᱛᱟᱝ ᱯᱮ ᱪᱟᱞᱟᱜᱼᱟ᱾ ᱦᱮᱸ᱾ ᱴᱷᱤᱠ ᱟᱪᱷᱮ᱾ ᱢᱟ ᱟᱨ, ᱦᱮᱸ, ᱦᱮᱸ᱾ ᱢᱟ ᱟᱨᱦᱚᱸ ᱨᱩᱣᱟᱹᱲ ᱠᱟᱛᱟ ᱯᱮ᱾ ᱴᱷᱤᱠ ᱟᱪᱷᱮ, ᱛᱟᱦᱚᱞᱮ᱾ ᱡᱚᱛᱚ ᱦᱚᱲ ᱧᱮᱞ ᱨᱮᱱᱟᱜ ᱥᱩᱡᱳᱜᱽ ᱮᱢᱟ ᱠᱚ ᱯᱮ᱾ ᱛᱟᱭᱱᱚᱢ ᱨᱮ ᱜᱚᱜᱚ ᱛᱟᱠᱚ ᱢᱮᱱᱟᱜ ᱠᱚᱣᱟ, ᱮᱠᱴᱩ ᱥᱟᱭᱤᱰ ᱧᱚᱜᱚᱜ ᱯᱮ᱾ ᱢᱟ ᱱᱤᱛᱚᱜ ᱫᱚ ᱟᱵᱮᱱ ᱟᱛᱟᱝ ᱛᱟᱹᱠᱤᱱ ᱵᱮᱱ ᱱᱩᱠᱤᱱ ᱫᱚ ᱰᱚᱵᱚᱜ᱾ ᱴᱷᱤᱠ᱾ ᱟᱫᱚ ᱟᱵᱮᱱ ᱜᱮ ᱠᱟᱨᱟᱢ ᱰᱟᱹᱨ ᱱᱟᱥᱚ ᱵᱟᱥᱚ ᱡᱟᱦᱟᱸ ᱥᱮᱫ ᱜᱮ ᱵᱮᱱ ᱪᱟᱞᱟᱜᱼᱟ, ᱮᱠᱟᱞ ᱢᱤᱫ ᱛᱮᱜᱮ ᱵᱮᱱ ᱪᱟᱞᱟᱜᱼᱟ, ᱦᱮᱸ᱾ ᱟᱨ ᱟᱢ ᱠᱚ ᱫᱟᱞ ᱞᱮᱠᱷᱟᱡ ᱮᱠᱟᱞ ᱩᱱᱠᱩ ᱴᱷᱮᱱ ᱮᱢ ᱪᱟᱞᱟᱜᱼᱟ, ᱟᱨ ᱩᱱᱤ ᱠᱚ ᱫᱟᱞᱮ ᱠᱷᱟᱡ ᱩᱱᱤᱢ ᱵᱟᱪᱞᱟᱣᱮᱭᱟ, ᱦᱮᱸ᱾ ᱟᱨ ᱟᱢ ᱠᱚ ᱫᱟᱞ ᱞᱮᱠᱷᱟᱡ ᱩᱱᱤ ᱦᱚᱸ ᱱᱩᱭ ᱵᱟᱪᱞᱟᱣᱮᱢ᱾ ᱩᱱᱤ ᱡᱩᱫᱤ ᱫᱟᱠᱟ ᱵᱟᱠᱚ ᱮᱢᱟᱭ ᱠᱷᱟᱡ ᱫᱚ ᱟᱢ ᱦᱚᱸ ᱛᱷᱚᱲᱟ ᱤᱛᱟᱹ ᱟᱭ ᱢᱮ᱾ ᱦᱮᱸ, ᱚᱱᱟ ᱠᱚ ᱢᱮᱛᱟᱜᱼᱟ ᱠᱟᱨᱟᱢ ᱰᱟᱹᱨ᱾ ᱟᱨ ᱟᱵᱮᱱ ᱦᱚᱸ ᱠᱟᱹᱨᱢᱩ ᱫᱷᱟᱹᱨᱢᱩ, ᱟᱵᱮᱱ ᱦᱚᱸ ᱚᱱᱠᱟ ᱜᱮ ᱡᱟᱦᱟᱸ ᱥᱮᱫ ᱵᱮᱱ ᱪᱟᱞᱟᱜ ᱠᱷᱟᱡ ᱢᱤᱫ ᱛᱮᱜᱮ ᱵᱮᱱ ᱪᱟᱞᱟᱜᱼᱟ᱾ ᱡᱟᱦᱟᱸᱭ ᱠᱚ ᱩᱱᱤ ᱠᱚ ᱡᱷᱚᱜᱽᱲᱟᱭ ᱠᱷᱟᱡ ᱩᱱᱤ ᱦᱚᱸ ᱪᱷᱟᱰᱟᱣᱮ᱾ ᱟᱨ ᱵᱟᱹᱦᱩ ᱡᱚᱝᱟᱜ ᱠᱷᱟᱱ ᱢᱤᱫ ᱛᱮᱜᱮ ᱵᱟᱹᱦᱩ ᱡᱚᱝᱟᱜ ᱠᱟᱱᱟ᱾ ᱢᱟᱨᱟᱝ ᱦᱚᱲ ᱠᱟᱱ ᱜᱮᱭᱟ᱾ ᱟᱫᱚ ᱠᱟᱛᱷᱟ, ᱩᱱᱤ ᱠᱚ ᱫᱟᱞᱮ ᱠᱷᱟᱡ ᱟᱨ ᱫᱟᱹᱲ ᱞᱮᱠᱷᱟᱡ ᱩᱱᱤ ᱦᱚᱸ ᱵᱟᱪᱞᱟᱣᱮᱢ, ᱟᱨ ᱩᱱᱤ ᱫᱟᱠᱟ ᱵᱟᱠᱚ ᱮᱢᱟᱭ ᱠᱷᱟᱡ ᱚᱱᱟ ᱦᱚᱸ ᱤᱛᱟᱹᱫ ᱦᱚᱸ ᱦᱟᱹᱴᱤᱧᱟᱭ ᱢᱮ᱾ ᱮᱱᱛᱮ ᱨᱮᱦᱚᱸ ᱚᱱᱟ ᱵᱟᱝ, ᱵᱟᱝ, ᱤᱧ ᱫᱚ ᱢᱤᱫᱴᱮᱡ ᱜᱮ ᱵᱩᱡᱷᱟᱹᱣ ᱥᱮ ᱵᱟᱨᱭᱟ ᱜᱮ ᱵᱩᱡᱷᱟᱹᱣ? ᱵᱟᱝ, ᱢᱤᱫᱴᱮᱡ ᱜᱮ ᱵᱚᱞᱮ᱾ ᱵᱟᱱᱟ ᱦᱚᱲ ᱫᱚ ᱢᱤᱫᱴᱮᱡ᱾ ᱵᱟᱹᱵᱩ ᱟᱨ ᱵᱟᱹᱦᱩ ᱫᱚ ᱢᱤᱫᱴᱮᱡ ᱠᱤᱱ ᱵᱩᱡᱷᱟᱹᱣᱟ ᱵᱟᱱᱟ ᱦᱚᱲ ᱛᱮ᱾ ᱟᱫᱚ ᱠᱟᱛᱷᱟᱭ ᱴᱷᱤᱠ ᱜᱮᱭᱟ᱾ ᱛᱟᱦᱟᱨᱮ ᱛᱟᱞᱟᱱᱟ᱾